ᱡᱚᱦᱟᱨ, ᱤᱧ ᱜᱮ ᱯᱟᱯᱩᱞ ᱢᱩᱨᱢᱩ᱾ ᱵᱟᱲᱟᱭᱟᱵᱚᱱ, ᱟᱹᱰᱤ ᱞᱚᱜᱚᱱ ᱜᱮ ᱦᱩᱭᱩᱜ ᱞᱟᱹᱜᱤᱫ ᱡᱷᱟᱲᱠᱷᱚᱸᱰ ᱨᱮᱭᱟᱜ ᱵᱤᱫᱷᱟᱱ ᱥᱚᱵᱷᱟ ᱵᱟᱪᱷᱱᱟᱣ᱾ ᱟᱨ ᱱᱚᱣᱟ ᱵᱤᱫᱷᱟᱱ ᱥᱚᱵᱷᱟ ᱵᱟᱪᱷᱱᱟᱣ ᱨᱮ ᱥᱟᱱᱟᱢ ᱨᱟᱡᱽᱱᱳᱭᱛᱤᱠ ᱫᱚᱞ ᱜᱮ ᱟᱠᱚᱣᱟᱜ ᱥᱚᱨᱠᱟᱨ ᱵᱮᱱᱟᱣ ᱞᱟᱹᱜᱤᱫ ᱛᱮ ᱵᱟᱪᱷᱱᱟᱣ ᱰᱟᱹᱦᱤ ᱨᱮᱭᱟᱜ ᱯᱨᱚᱪᱟᱨ ᱠᱟᱹᱢᱤ ᱦᱚᱨᱟ ᱨᱮ ᱟᱹᱰᱤ ᱡᱳᱨᱛᱳᱨ ᱠᱚ ᱪᱷᱩᱴᱟᱹᱣ ᱟᱠᱟᱱᱟ᱾ ᱟᱨ ᱱᱚᱣᱟ ᱵᱤᱫᱷᱟᱱ ᱥᱚᱵᱷᱟ ᱵᱟᱪᱷᱱᱟᱣ ᱞᱟᱦᱟ ᱨᱮᱜᱮ ᱡᱷᱟᱲᱠᱷᱚᱸᱰ ᱨᱮᱱ ᱡᱟᱦᱟᱸᱭ ᱥᱤᱨᱟᱹ ᱢᱚᱱᱛᱨᱤ, ᱢᱮᱱᱫᱚ ᱥᱤᱮᱢ ᱢᱮᱱᱟᱭ ᱟᱠᱟᱫᱮᱭᱟ ᱦᱮᱢᱚᱱᱛ ᱥᱚᱨᱮᱱ, ᱩᱱᱤᱭᱟᱜ ᱩᱢᱮᱨ ᱤᱫᱤ ᱠᱟᱛᱮ ᱢᱤᱫ ᱱᱟᱣᱟ ᱵᱤᱵᱟᱫ ᱥᱟᱢᱟᱝ ᱨᱮ ᱦᱮᱡ ᱮᱱᱟ᱾ ᱩᱢᱮᱨ ᱤᱫᱤ ᱠᱟᱛᱮ ᱱᱟᱣᱟ ᱵᱤᱵᱟᱫ ᱫᱚ ᱪᱮᱫ? 2019 ᱥᱟᱞ ᱨᱮᱭᱟᱜ ᱡᱚᱠᱷᱚᱱ ᱡᱟᱦᱟᱸ ᱚᱠᱛᱚ ᱡᱷᱟᱲᱠᱷᱚᱸᱰ ᱵᱤᱫᱷᱟᱱ ᱥᱚᱵᱷᱟ ᱨᱮ ᱤᱞᱮᱠᱥᱚᱱ ᱦᱩᱭ ᱞᱮᱱᱟ ᱟᱨ ᱩᱱᱤ ᱵᱟᱨᱦᱮᱴ ᱥᱤᱴ ᱠᱷᱚᱱ ᱵᱤᱫᱷᱟᱱ ᱥᱚᱵᱷᱟ ᱵᱟᱪᱷᱱᱟᱣ ᱨᱮ ᱱᱚᱢᱤᱱᱮᱥᱚᱱ ᱮ ᱫᱟᱹᱠᱷᱤᱞ ᱞᱮᱫᱼᱟ ᱟᱨ ᱡᱤᱛᱠᱟᱹᱨ ᱦᱚᱸᱭ ᱡᱤᱛᱠᱟᱹᱨ ᱞᱮᱱᱟ᱾ ᱢᱮᱱᱠᱷᱟᱱ ᱠᱟᱛᱷᱟ ᱫᱚ ᱦᱩᱭᱩᱜ ᱠᱟᱱᱟ, 2019 ᱨᱮ, 2019 ᱡᱷᱟᱲᱠᱷᱚᱸᱰ ᱨᱮᱭᱟᱜ ᱵᱤᱫᱷᱟᱱ ᱥᱚᱵᱷᱟ ᱵᱟᱪᱷᱱᱟᱣ ᱨᱮ ᱩᱱ ᱚᱠᱛᱚ ᱦᱮᱢᱚᱱᱛ ᱥᱚᱨᱮᱱ ᱡᱟᱦᱟᱸ ᱟᱭᱟᱜ ᱫᱟᱹᱠᱷᱤᱞ ᱟᱠᱟᱫ ᱩᱢᱮᱨ ᱞᱮᱠᱟᱛᱮ, ᱫᱟᱹᱠᱷᱤᱞ ᱞᱮᱫ ᱡᱟᱦᱟᱸ ᱩᱢᱮᱨ ᱛᱟᱭ, ᱩᱱ ᱚᱠᱛᱚ ᱨᱮ ᱛᱟᱦᱮᱸ ᱠᱟᱱ ᱛᱟᱭᱟ 42 ᱵᱚᱪᱷᱚᱨ᱾ ᱱᱚᱰᱮ ᱚᱞ ᱢᱮᱱᱟᱜᱼᱟ 42 ᱵᱚᱪᱷᱚᱨ᱾ ᱢᱮᱱᱠᱷᱟᱱ ᱟᱨᱦᱚᱸ 5 ᱥᱮᱨᱢᱟ ᱛᱟᱭᱚᱢ, ᱢᱮᱱᱫᱚ 2019 ᱠᱷᱚᱱ 2024 ᱨᱮ ᱡᱷᱟᱲᱠᱷᱚᱸᱰ ᱨᱮᱭᱟᱜ ᱵᱤᱫᱷᱟᱱ ᱥᱚᱵᱷᱟ ᱨᱮ ᱟᱨᱦᱚᱸ ᱵᱟᱪᱷᱱᱟᱣ ᱦᱩᱭᱩᱜ ᱞᱟᱹᱜᱤᱫᱼᱟ᱾ ᱢᱮᱱᱠᱷᱟᱱ ᱟᱨᱦᱚᱸ ᱩᱱᱤ ᱦᱮᱢᱚᱱᱛ ᱥᱚᱨᱮᱱ ᱵᱟᱨᱦᱮᱴ ᱥᱤᱴ ᱠᱷᱚᱱ ᱜᱮ ᱵᱤᱫᱷᱟᱱ ᱥᱚᱵᱷᱟ ᱵᱟᱪᱷᱱᱟᱣ ᱨᱮ ᱫᱟᱣ ᱮ ᱦᱟᱛᱟᱣ ᱟᱠᱟᱫᱟ, ᱡᱮᱮᱢᱮᱢ ᱯᱟᱨᱴᱤ ᱯᱟᱦᱴᱟ ᱠᱷᱚᱱ᱾ ᱢᱮᱱᱠᱷᱟᱱ ᱩᱱᱤᱭᱟᱜ ᱡᱟᱦᱟᱸ ᱩᱢᱮᱨ 2024 ᱥᱟᱞ ᱨᱮ ᱩᱫᱩᱜ ᱦᱩᱭ ᱮᱱᱟ, ᱡᱟᱦᱟᱸ ᱟᱭᱟᱜ ᱱᱚᱢᱤᱱᱮᱥᱚᱱ ᱮ ᱫᱟᱹᱠᱷᱤᱞ ᱠᱮᱫ 2024 ᱨᱮ, ᱚᱱᱟᱨᱮ ᱩᱱᱤᱭᱟᱜ ᱩᱢᱮᱨ ᱧᱮᱞᱚᱜ ᱠᱟᱱᱟ 49 ᱵᱚᱪᱷᱚᱨ, ᱡᱟᱦᱟᱸ ᱫᱚ ᱱᱚᱰᱮ ᱚᱞ ᱢᱮᱱᱟᱜᱼᱟ 49 ᱵᱚᱪᱷᱚᱨ᱾ ᱛᱚᱵᱮ ᱱᱚᱰᱮ ᱠᱩᱠᱞᱤ ᱨᱟᱠᱟᱵᱚᱜ ᱠᱟᱱᱟ, 2019 ᱨᱮ ᱩᱱᱤᱭᱟᱜ ᱩᱢᱮᱨ 42 ᱥᱮᱨᱢᱟ ᱛᱟᱦᱮᱸ ᱠᱟᱱᱟ, 42 ᱵᱚᱪᱷᱚᱨ ᱛᱟᱦᱮᱸ ᱠᱟᱱᱟ᱾ ᱩᱱᱤᱭᱟᱜ ᱩᱢᱮᱨ ᱦᱩᱭ ᱠᱚᱜᱼᱟ 2024 ᱨᱮ 5 ᱥᱮᱨᱢᱟ ᱵᱚᱱ ᱯᱞᱟᱥ ᱞᱮᱠᱷᱟᱱ 47 ᱵᱚᱪᱷᱚᱨ᱾ ᱢᱮᱱᱠᱷᱟᱱ ᱩᱱᱤᱭᱟᱜ ᱩᱢᱮᱨ 7 ᱵᱚᱪᱷᱚᱨ ᱵᱟᱹᱲᱛᱤᱭᱮᱱᱟ᱾ ᱢᱮᱱᱫᱚ 5 ᱥᱮᱨᱢᱟ ᱚᱠᱛᱚ ᱨᱮ ᱩᱱᱤᱭᱟᱜ ᱩᱢᱮᱨ ᱵᱟᱹᱲᱛᱤᱭᱮᱱᱟ 7 ᱵᱚᱪᱷᱚᱨ᱾ ᱱᱚᱣᱟ ᱫᱚ ᱪᱮᱠᱟᱛᱮ ᱦᱩᱭ ᱠᱚᱜᱼᱟ? ᱱᱚᱣᱟ ᱫᱚ ᱪᱮᱠᱟᱛᱮ ᱦᱩᱭ ᱠᱚᱜᱼᱟ? ᱱᱚᱣᱟ ᱤᱫᱤ ᱠᱟᱛᱮᱫ ᱜᱮ ᱵᱤᱡᱮᱯᱤ ᱨᱮᱱ ᱱᱮᱛᱟ ᱠᱚᱣᱟᱜ ᱞᱟᱹᱭ, ᱱᱚᱣᱟ ᱫᱚ ᱟᱡ ᱡᱟᱦᱟᱸ 2019 ᱨᱮ ᱡᱟᱦᱟᱸ ᱱᱚᱢᱤᱱᱮᱥᱚᱱ ᱮ ᱫᱟᱹᱠᱷᱤᱞ ᱞᱮᱫ, ᱚᱱᱟᱨᱮ ᱡᱟᱦᱟᱸ ᱩᱢᱮᱨ ᱮ ᱩᱫᱩᱜ ᱟᱠᱟᱫ, ᱦᱳᱭ, ᱚᱱᱟᱨᱮ ᱩᱱᱤᱭᱟᱜ ᱩᱢᱮᱨ ᱴᱷᱤᱠ ᱛᱟᱦᱮᱸ ᱠᱟᱱ ᱛᱟᱭᱟ, ᱟᱨ ᱵᱟᱝᱠᱷᱟᱱ ᱩᱱᱤᱭᱟᱜ ᱚᱠᱟ ᱩᱢᱮᱨ ᱠᱟᱱ ᱛᱟᱭᱟ, ᱥᱟᱹᱦᱤ ᱩᱢᱮᱨ, ᱚᱱᱟ ᱫᱚ ᱦᱮᱢᱚᱱᱛ ᱥᱚᱨᱮᱱ ᱠᱷᱩᱫ ᱟᱡ ᱜᱮ ᱞᱟᱹᱭ ᱫᱟᱲᱮᱭᱟᱜᱼᱟ᱾ ᱵᱤᱡᱮᱯᱤ ᱨᱮᱱ ᱚᱠᱚᱭ ᱱᱮᱛᱟ ᱯᱚᱠᱠᱷᱮ ᱦᱚᱸ ᱱᱚᱣᱟ ᱞᱟᱹᱭ ᱫᱚ ᱥᱚᱢᱵᱷᱚᱵ ᱵᱟᱝ ᱠᱟᱱᱟ᱾ ᱟᱨ ᱡᱟᱦᱟᱸ ᱱᱤᱛᱚᱜ ᱱᱚᱢᱤᱱᱮᱥᱚᱱ ᱮ ᱫᱟᱹᱠᱷᱤᱞ ᱟᱠᱟᱫ 2024 ᱨᱮ, 2019 ᱨᱮᱭᱟᱜ ᱡᱩᱫᱤ ᱴᱷᱤᱠ ᱜᱮᱛᱟᱭ ᱠᱷᱟᱡ, 2024 ᱨᱮ ᱡᱟᱦᱟᱸᱭ ᱫᱟᱹᱠᱷᱤᱞ ᱟᱠᱟᱫ, ᱚᱱᱟ ᱵᱷᱩᱞ ᱜᱮᱛᱟᱭᱟ᱾ ᱢᱮᱱᱠᱷᱟᱱ ᱡᱷᱟᱲᱠᱷᱚᱸᱰ ᱵᱤᱡᱮᱯᱤ ᱨᱮᱱ ᱚᱵᱡᱟᱨᱵᱷᱟᱨ ᱟᱨ ᱟᱥᱟᱢ ᱯᱚᱱᱚᱛ ᱨᱮᱱ ᱢᱩᱠᱠᱷᱚᱢᱚᱱᱛᱨᱤ ᱦᱮᱢᱚᱱᱛᱚ ᱵᱤᱥᱥᱚ ᱥᱚᱨᱢᱟᱣᱟᱜ ᱞᱟᱹᱭ, ᱡᱩᱫᱤᱭᱳ ᱵᱤᱡᱮᱯᱤ ᱨᱮᱱ ᱟᱭᱢᱟ ᱱᱮᱛᱟ ᱩᱱᱤᱭᱟᱜ ᱱᱚᱢᱤᱱᱮᱥᱚᱱ ᱨᱟᱫ ᱨᱮᱭᱟᱜ ᱠᱚ ᱠᱩᱨᱩᱢᱩᱴᱩ ᱟᱠᱟᱫᱟ ᱟᱨ ᱚᱱᱟ ᱤᱫᱤ ᱠᱟᱛᱮ ᱟᱯᱟᱛ ᱦᱚᱸᱠᱚ ᱞᱟᱜᱟᱣ ᱟᱠᱟᱫᱟ ᱵᱟᱝᱢᱟ ᱩᱱᱤᱭᱟᱜ ᱱᱚᱢᱤᱱᱮᱥᱚᱱ ᱨᱚᱫ ᱦᱩᱭᱩᱜ ᱢᱟ ᱟᱨ ᱵᱤᱫᱷᱟᱱ ᱥᱚᱵᱷᱟ ᱵᱟᱪᱷᱱᱟᱣ ᱨᱮ ᱡᱟᱛᱮ ᱵᱟᱝ ᱮ ᱞᱟᱹᱲᱦᱟᱹᱭ ᱫᱟᱲᱮᱭᱟᱜ᱾ ᱢᱮᱱᱠᱷᱟᱱ ᱦᱮᱢᱚᱱᱛᱚ ᱵᱤᱥᱥᱚ ᱥᱚᱨᱢᱟᱣᱟᱜ ᱞᱟᱹᱭ ᱫᱚ ᱩᱱᱤᱭᱟᱜ ᱱᱚᱢᱤᱱᱮᱥᱚᱱ ᱵᱟᱝ ᱫᱟᱹᱠᱷᱤᱞ ᱠᱟᱛᱮ ᱩᱱᱤ ᱫᱚ ᱡᱷᱟᱲᱠᱷᱚᱸᱰ ᱨᱮᱱ ᱥᱮ ᱵᱟᱨᱦᱮᱴ ᱨᱮᱱ ᱡᱟᱦᱟᱸᱭ ᱡᱚᱱᱚᱛᱟ ᱠᱚ ᱢᱮᱱᱟᱜ ᱠᱚ, ᱱᱩᱠᱩ ᱜᱮ ᱩᱱᱤᱭᱟᱜ ᱡᱟᱢᱟᱱᱚᱛ ᱠᱚ ᱡᱚᱵᱽ ᱛᱟᱭᱟ᱾ ᱢᱮᱱᱫᱚ ᱵᱤᱫᱷᱟᱱ ᱥᱚᱵᱷᱟ ᱵᱟᱪᱷᱱᱟᱣ ᱛᱟᱞᱟᱛᱮ ᱩᱱᱤ ᱦᱟᱨᱟᱣ ᱠᱟᱛᱮᱫ ᱜᱮ ᱡᱷᱟᱲᱠᱷᱚᱸᱰ ᱨᱮᱱ ᱡᱟᱦᱟᱸ ᱢᱟᱹᱱᱢᱤ ᱠᱚᱣᱟᱜ ᱯᱨᱚᱠᱨᱤᱛᱚ ᱡᱤᱛᱠᱟᱹᱨ ᱠᱟᱱᱟ, ᱚᱱᱟ ᱨᱮᱭᱟᱜ ᱠᱚ ᱫᱟᱹᱵᱤ ᱟᱠᱟᱫᱟ᱾ ᱛᱚᱵᱮ ᱧᱮᱞᱟᱵᱚᱱ ᱩᱱᱤᱭᱟᱜ ᱵᱤᱫᱷᱟᱱ ᱥᱚᱵᱷᱟ ᱵᱟᱪᱷᱱᱟᱣ ᱛᱟᱞᱟᱨᱮ ᱩᱱᱤᱭᱟᱜ ᱱᱟᱢᱟᱝᱠᱚᱱ ᱨᱚᱫᱚᱜ ᱠᱟᱱᱟ ᱥᱮ ᱵᱤᱫᱷᱟᱱ ᱥᱚᱵᱷᱟ ᱵᱟᱪᱷᱱᱟᱣ ᱨᱮ ᱞᱟᱹᱲᱦᱟᱹᱭᱚᱜ ᱠᱟᱱᱟ, ᱥᱮ ᱡᱩᱫᱤ ᱞᱟᱹᱲᱦᱟᱹᱭ ᱞᱮᱱᱠᱷᱟᱱ ᱟᱨᱦᱚᱸ ᱢᱤᱫ ᱫᱷᱟᱣ ᱥᱤᱨᱟᱹ ᱢᱚᱱᱛᱨᱤ ᱦᱩᱭᱩᱜ ᱠᱟᱱᱟ ᱥᱮ ᱵᱟᱝ, ᱚᱱᱟ ᱠᱚᱦᱚᱸ ᱥᱟᱱᱟᱢᱟᱜ ᱵᱚᱱ ᱧᱮᱞᱟ᱾ ᱛᱚᱵᱮ ᱱᱤᱛ ᱫᱚ ᱱᱤᱭᱟᱹ ᱦᱟᱹᱵᱤᱡ ᱜᱮ, ᱢᱟ ᱮᱱᱠᱷᱟᱱ ᱵᱤᱫᱟᱹᱭ ᱤᱧ ᱦᱟᱛᱟᱣ ᱮᱫᱟ᱾